ᱜᱟᱛᱮ ᱠᱚ, ᱟᱯᱮ ᱥᱟᱱᱟᱢ ᱠᱚ ᱜᱩᱰ ᱢᱚᱨᱱᱤᱝ, ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱮᱡ ᱱᱟᱣᱟᱱᱟᱜ ᱵᱞᱚᱜ ᱨᱮ᱾ ᱟᱨ ᱛᱮᱦᱮᱧ ᱫᱚ ᱫᱩᱢᱠᱟᱧ ᱪᱟᱞᱟᱜ ᱠᱟᱱᱟ᱾ ᱟᱫᱚ ᱵᱟᱭᱤᱠ ᱛᱮᱫᱚ ᱱᱟᱦᱟᱜ ᱵᱟᱹᱧ ᱪᱟᱞᱟᱜ ᱠᱟᱱᱟ, ᱵᱟᱭᱤᱠ ᱫᱚ ᱱᱚᱰᱮᱧ ᱫᱚᱦᱚ ᱦᱚᱴᱚ ᱠᱟᱫᱟ, ᱜᱟᱛᱮ ᱠᱚᱲᱟ ᱠᱟᱱ ᱜᱮᱭᱟᱭ᱾ ᱟᱨ ᱵᱟᱥ ᱛᱮ ᱱᱟᱦᱟᱜ ᱤᱧ ᱪᱟᱞᱟᱜᱼᱟ, ᱪᱮᱫᱟᱜ ᱛᱮ ᱱᱮᱛᱟᱨ ᱫᱚ ᱟᱹᱰᱤ ᱠᱟᱡᱟᱠ ᱨᱟᱵᱟᱝ ᱠᱟᱱᱟ᱾ ᱟᱨ ᱟᱞᱩᱵᱮᱲᱟ ᱠᱷᱚᱡ ᱠᱚᱭᱞᱟ ᱠᱚ ᱤᱫᱤᱭᱟ ᱛᱚ ᱚᱸᱰᱮ ᱫᱩᱢᱠᱟ, ᱚᱱᱟ ᱤᱭᱟᱹᱛᱮ ᱟᱹᱰᱤ ᱫᱤᱠᱠᱟᱛ ᱜᱮᱭᱟ ᱪᱟᱞᱟᱜ, ᱚᱱᱟ ᱤᱭᱟᱹᱛᱮ ᱵᱟᱥ ᱛᱮᱧ ᱪᱟᱞᱟᱜ ᱠᱟᱱᱟ᱾ ᱟᱨ ᱱᱚᱜᱼᱚᱭ ᱱᱟᱦᱟᱜ ᱱᱤᱛᱚᱜ ᱱᱟᱦᱟᱜ ᱢᱤᱱᱟᱹᱧ, ᱱᱚᱣᱟ ᱫᱚ ᱪᱤᱛᱞᱟ ᱯᱷᱟᱨᱢ ᱱᱟᱦᱟᱜ ᱠᱚ ᱢᱮᱛᱟᱜᱼᱟ᱾ ᱛᱚ ᱱᱤᱛ ᱫᱚ ᱱᱚᱜᱼᱚᱭ ᱯᱚᱠᱷᱨᱟ ᱪᱚᱠ ᱱᱤᱛᱚᱜ ᱫᱚᱧ ᱛᱤᱭᱳᱜ ᱴᱷᱤᱠ ᱠᱮᱫᱟ᱾ ᱱᱚᱜᱼᱚᱭ ᱯᱚᱠᱷᱨᱟ ᱪᱚᱠ ᱩᱰᱩᱠ ᱮᱱᱟ, ᱟᱨ ᱱᱚᱣᱟ ᱫᱚ ᱯᱚᱠᱷᱨᱟ ᱪᱚᱠ ᱠᱚ ᱢᱮᱛᱟᱜᱼᱟ᱾ ᱟᱨ ᱚᱸᱰᱮ ᱠᱚ ᱚᱞ ᱠᱟᱫᱟ welcome to ᱫᱩᱢᱠᱟ, ᱧᱮᱞ ᱫᱟᱲᱮᱭᱟᱜ ᱯᱮ ᱚᱸᱰᱮ ᱢᱮᱱᱟᱜᱼᱟ᱾ ᱟᱨ ᱱᱚᱜᱼᱚ ᱱᱚᱝᱠᱟ ᱫᱟᱜ ᱠᱚ ᱢᱮᱱᱟᱜᱼᱟ ᱱᱤᱛᱚᱜ, ᱧᱮᱞ ᱫᱟᱲᱮᱭᱟᱜᱼᱟ᱾ 2 ᱜᱷᱚᱱᱴᱟ ᱜᱟᱱ ᱦᱟᱸᱜ ᱞᱟᱜᱟᱜᱼᱟ ᱱᱤᱛᱚᱜ ᱱᱚᱸᱰᱮ ᱫᱩᱢᱠᱟ ᱠᱷᱚᱡ ᱦᱟᱸᱰᱮ ᱟᱞᱮᱭᱟᱜ ᱥᱴᱚᱯᱮᱡᱽ ᱛᱤᱭᱳᱜ ᱨᱮ᱾ ᱟᱨ ᱟᱹᱰᱤ ᱠᱷᱟᱹᱞᱤ ᱜᱮ ᱱᱟᱦᱟᱜ ᱪᱟᱞᱟᱜ ᱠᱟᱱᱟ, ᱱᱚᱜᱼᱚ ᱱᱚᱝᱠᱟ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱯᱩᱨᱟᱹ ᱠᱷᱟᱹᱞᱤ ᱜᱮᱭᱟ᱾ ᱟᱨ ᱠᱟᱹᱞᱤ ᱯᱩᱡᱟᱹ ᱤᱭᱟᱹᱛᱮ ᱟᱲᱮ ᱟᱲᱮ ᱛᱮᱯᱮ ᱧᱮᱞ ᱫᱟᱲᱮᱭᱟᱜᱼᱟ, ᱢᱟᱫ ᱠᱚᱠᱚ ᱛᱚᱞ ᱟᱠᱟᱫᱟ, ᱦᱟᱱᱮ ᱯᱮ ᱧᱮᱞ ᱫᱟᱲᱮᱭᱟᱜᱼᱟ, ᱯᱩᱠᱷᱨᱤ ᱟᱲᱮ ᱟᱲᱮ ᱛᱮ ᱧᱮᱞ ᱫᱟᱲᱮᱭᱟᱜᱼᱟ ᱯᱮ᱾ ᱚᱸᱰᱮ ᱰᱟᱹᱵᱽᱨᱟᱹ ᱦᱚᱸ ᱚᱸᱰᱮ ᱫᱚᱠᱚ ᱰᱟᱹᱵᱽᱨᱟᱹᱜ ᱜᱮᱭᱟ᱾ ᱟᱨ ᱫᱟᱜ ᱫᱚ ᱟᱹᱰᱤ ᱜᱟᱱᱫᱟ ᱜᱮᱭᱟ, ᱵᱟᱝ ᱥᱟᱯᱷᱟ ᱥᱟᱯᱷᱟ᱾ ᱟᱫᱚ ᱮᱭᱥᱮ ᱫᱚ ᱦᱤᱡᱩᱜ ᱜᱮᱭᱟ ᱱᱟᱦᱟᱜ ᱵᱟᱥ ᱫᱚ, ᱱᱚᱛᱮ ᱫᱚ ᱥᱟᱦᱮᱵᱽᱜᱚᱸᱡᱽ, ᱵᱟᱨᱦᱟᱨᱣᱟ ᱟᱨ ᱯᱟᱹᱠᱩᱲ ᱠᱚᱨᱮᱱᱟᱜ ᱵᱟᱥ ᱱᱚᱸᱰᱮ ᱧᱟᱢᱚᱜᱼᱟ᱾ ᱟᱫᱚ ᱧᱮᱞ ᱫᱟᱵᱚᱱ ᱱᱟᱦᱟᱜ ᱚᱠᱟᱴᱟᱜ ᱵᱟᱥ ᱨᱮ ᱱᱟᱦᱟᱜ ᱤᱧ ᱫᱮᱡᱚᱜ ᱠᱟᱱᱟ ᱱᱟᱦᱟᱜ, ᱟᱯᱮ ᱦᱚᱸ ᱱᱟᱦᱟᱜ ᱤᱧ ᱧᱮᱞ ᱦᱚᱪᱚ ᱯᱮᱭᱟ ᱱᱟᱦᱟᱜ, ᱴᱷᱤᱠ ᱜᱮᱭᱟ᱾ ᱟᱨ ᱟᱯᱮ ᱱᱚᱣᱟ ᱪᱮᱱᱮᱞ ᱱᱟᱦᱟᱜ ᱯᱮ ᱱᱟᱣᱟ ᱠᱷᱟᱡ, ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ, ᱟᱨ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱡ, ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴᱟ᱾ ᱛᱚ ᱜᱟᱛᱮ ᱠᱚ, ᱱᱤᱛᱚᱜ ᱵᱟᱥ ᱦᱮᱡ ᱮᱱ ᱛᱟᱞᱮᱭᱟ, ᱵᱟᱥ ᱨᱮᱞᱮ ᱱᱟᱥᱛᱟ ᱧᱚᱜ ᱦᱩᱭᱩᱜ ᱠᱟᱱᱟ ᱛᱷᱚᱲᱟ ᱜᱟᱱ᱾ ᱥᱮᱛᱟᱜ ᱤᱱᱠᱟ ᱵᱮᱡᱚᱢ ᱛᱮᱞᱮ ᱩᱰᱩᱝ ᱠᱟᱱᱟ᱾ ᱵᱷᱟᱭᱭᱟ, ᱱᱟᱥᱛᱟ ᱫᱤᱡᱤᱭᱮᱜᱟ᱾ वहाँ पे दो, वहाँ पे। ᱡᱤ᱾ ᱛᱚ, ᱱᱚᱜᱼᱚᱭ ᱵᱟᱥ ᱥᱴᱮᱱᱰ ᱤᱧ ᱛᱤᱭᱳᱜ ᱠᱮᱫᱟ, ᱱᱤᱛᱚᱜ ᱯᱷᱮᱰ ᱱᱟᱹᱧ ᱱᱤᱛᱚᱜ᱾ ᱟᱨ ᱱᱚᱜᱼᱚ ᱱᱚᱣᱟ ᱠᱚᱨᱮ ᱵᱟᱥ ᱞᱟᱜᱟᱣ ᱵᱟᱲᱟᱣ ᱠᱟᱱᱟ, ᱯᱮ ᱧᱮᱞ ᱫᱟᱲᱮᱭᱟᱜᱼᱟ᱾ ᱚᱱᱛᱮ ᱫᱚ ᱦᱳᱴᱮᱞ ᱢᱮᱱᱟᱜᱼᱟ, ᱱᱚᱣᱟ ᱠᱚᱫᱚ ᱦᱳᱴᱮᱞ ᱢᱮᱱᱟᱜᱼᱟ᱾ ᱟᱨ ᱱᱚᱝᱠᱟ ᱢᱮᱱᱟᱜᱼᱟ, ᱚᱱᱠᱟ ᱯᱮ ᱧᱮᱞ ᱫᱟᱲᱮᱭᱟᱜᱼᱟ᱾ ᱱᱤᱛᱚᱜ ᱛᱤᱭᱳᱜ ᱴᱷᱤᱠ ᱠᱟᱹᱫᱟᱹᱧ ᱦᱟᱸᱜ, ᱟᱨ ᱵᱟᱱᱟᱣᱟ ᱛᱟᱦᱮᱱ ᱯᱮ ᱱᱟᱦᱟᱜ ᱱᱚᱣᱟ ᱪᱮᱱᱮᱞ ᱨᱮ, ᱴᱷᱤᱠ ᱜᱮᱭᱟ? ᱟᱨᱦᱚᱸ ᱱᱟᱦᱟᱜ ᱧᱮᱞ ᱦᱚᱪᱚ ᱯᱮᱭᱟ ᱱᱟᱦᱟᱜ᱾ ᱟᱨ ᱱᱤᱛ ᱫᱚ ᱟᱹᱣᱨᱤ ᱯᱟᱥᱮᱡ ᱠᱚ ᱞᱟᱜᱟᱣᱟ ᱯᱟᱥᱮᱡ ᱫᱚᱠᱟᱱ ᱠᱚ, ᱪᱮᱫᱟᱜ ᱥᱮ ᱱᱚᱜᱼᱚ ᱱᱚᱝᱠᱟ ᱠᱷᱟᱹᱞᱤ ᱜᱮᱭᱟ, ᱱᱚᱜᱼᱚᱭ ᱯᱮ ᱧᱮᱞ ᱫᱟᱲᱮᱭᱟᱜᱼᱟ ᱨᱳᱰ ᱠᱚ ᱯᱩᱨᱟᱹ ᱠᱷᱟᱹᱞᱤ ᱜᱮᱭᱟ᱾ ᱠᱟᱨᱚᱱ ᱚᱱᱟ ᱠᱚᱨᱮ ᱯᱩᱨᱟᱹ ᱠᱤᱪᱨᱤᱡ ᱠᱚᱠᱚ ᱟᱹᱜᱩ ᱡᱟᱨᱣᱟ ᱠᱟᱜᱼᱟ ᱚᱱᱟ ᱠᱚᱨᱮ᱾ ᱟᱫᱚ ᱞᱟᱝ ᱧᱮᱞ ᱫᱟᱵᱚᱱ ᱱᱟᱦᱟᱜ, ᱵᱟᱠᱷᱟᱡ ᱫᱚ ᱴᱷᱤᱠ ᱜᱮᱭᱟ ᱱᱟᱦᱟᱜ, ᱵᱟᱪᱷᱟᱣᱟᱹᱧ ᱱᱟᱦᱟᱜ ᱟᱨ ᱵᱟᱪᱷᱟᱣ ᱠᱟᱛᱮ ᱚᱠᱟᱴᱟᱜ ᱤᱧ ᱠᱩᱥᱤᱭᱟᱜᱼᱟ, ᱚᱱᱟ ᱱᱟᱦᱟᱜ ᱤᱧ ᱵᱟᱪᱷᱟᱣᱟ ᱱᱟᱦᱟᱜ᱾ ᱟᱫᱚ ᱟᱹᱣᱨᱤ ᱯᱟᱥᱮᱡ ᱠᱚ ᱟᱹᱜᱩᱭᱟ, ᱱᱤᱛᱚᱜ 9:30, 10 ᱜᱟᱱ ᱵᱟᱡᱮᱜ ᱠᱟᱱᱟ᱾ ᱧᱮᱞ ᱫᱟᱵᱚᱱ ᱱᱟᱦᱟᱜ ᱟᱹᱜᱩ ᱠᱟᱫᱟ ᱠᱚ ᱥᱮ ᱵᱟᱝ᱾ ᱛᱚ ᱜᱟᱛᱮ ᱠᱚ, ᱱᱤᱛᱚᱜ ᱱᱚᱰᱮ ᱵᱷᱤ ᱢᱟᱨᱴ ᱨᱮ ᱢᱤᱱᱟᱹᱧᱟ, ᱵᱷᱤ ᱢᱟᱨᱴ ᱤᱧ ᱵᱚᱞᱚᱜ ᱠᱟᱱᱟ ᱱᱟᱦᱟᱜ ᱱᱤᱛᱚᱜ᱾ ᱟᱨ ᱱᱚᱝᱠᱟ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱤᱛᱚᱜ ᱚᱯᱷᱟᱨ ᱯᱟᱥᱮᱡ ᱪᱟᱞᱟᱜ ᱠᱟᱱᱟ᱾ ᱱᱚᱜᱼᱚᱭ ᱱᱤᱛᱚᱜ ᱪᱮᱛᱟᱱᱤᱧ ᱫᱮᱡ ᱠᱟᱱᱟ᱾ ᱱᱚᱰᱮ ᱪᱮᱛᱟᱱ ᱨᱮᱫᱚ ᱠᱷᱟᱹᱞᱤ ᱞᱮᱰᱤᱥᱟᱜ ᱥᱟᱢᱟᱱ ᱢᱮᱱᱟᱜᱼᱟ, ᱞᱮᱰᱤᱥᱟᱜ ᱠᱤᱪᱨᱤᱡ ᱠᱚ ᱢᱮᱱᱟᱜᱼᱟ᱾ ᱟᱨ ᱱᱤᱛᱚᱜ ᱚᱯᱷᱟᱨ ᱯᱟᱥᱮᱡ ᱪᱟᱞᱟᱜ ᱠᱟᱱᱟ, ᱚᱸᱰᱮ ᱠᱚ ᱚᱞ ᱠᱟᱫᱟ "Buy two get one free"᱾ ᱠᱩᱨᱛᱤ ᱠᱚ ᱠᱟᱱᱟ ᱱᱚᱣᱟ ᱠᱚᱫᱚ, ᱚᱱᱟ ᱠᱚᱫᱚ ᱠᱩᱨᱛᱤ ᱠᱟᱱᱟ᱾ ᱟᱨ ᱟᱵᱚ ᱠᱚᱲᱟ ᱠᱚ ᱞᱟᱹᱜᱤᱫ ᱢᱟ ᱵᱟᱲᱟᱭ ᱜᱮᱭᱟ ᱯᱮ, ᱞᱟᱛᱟᱨ ᱥᱮᱫ ᱜᱮ ᱛᱟᱦᱮᱱᱟ, ᱡᱟᱦᱟᱸᱴᱟᱜ ᱢᱚᱞ ᱨᱮᱜᱮ ᱯᱮ ᱧᱮᱞ, ᱵᱚᱞᱮ ᱡᱚᱛᱚ ᱠᱷᱚᱡ ᱮᱦᱚᱵ ᱨᱮᱜᱮ ᱛᱟᱦᱮᱱᱟ᱾ ᱟᱨ ᱚᱱᱟ ᱤᱭᱟᱹᱛᱮ ᱞᱟᱛᱟᱨ ᱱᱟᱦᱟᱜ ᱚᱸᱰᱮ ᱱᱟᱦᱟᱜ ᱤᱧ ᱪᱟᱞᱟᱜᱼᱟ, ᱦᱩᱰᱤ ᱱᱟᱦᱟᱜ ᱤᱧ ᱧᱮᱞ ᱞᱮᱜᱟᱭᱟ, ᱢᱤᱫᱴᱮᱡ ᱦᱩᱰᱤ ᱦᱟᱛᱟᱣ ᱤᱧ ᱢᱮᱱᱫᱟ᱾ ᱪᱮᱫᱟᱜ ᱛᱮ ᱱᱤᱛᱚᱜ ᱨᱟᱵᱟᱝ ᱱᱟᱦᱟᱜ ᱵᱚᱞᱚᱜ ᱠᱟᱱᱟ, ᱟᱨ ᱨᱟᱵᱟᱝ ᱵᱚᱞᱚ ᱞᱮᱱᱠᱷᱟᱱ ᱟᱹᱰᱤ ᱡᱟᱹᱥᱛᱤ ᱠᱚ ᱫᱟᱢᱟ, ᱚᱱᱟ ᱤᱭᱟᱹᱛᱮ ᱱᱤᱛ ᱨᱮᱜᱮ ᱱᱟᱦᱟᱜ ᱤᱧ ᱦᱟᱛᱟᱣ ᱠᱟᱜᱼᱟ᱾ ᱟᱜᱟᱨ ᱠᱩᱥᱤᱜ ᱠᱷᱟᱱ ᱤᱧ ᱦᱟᱛᱟᱣᱟ ᱱᱟᱦᱟᱜ, ᱟᱨ ᱵᱟᱹᱧ ᱠᱩᱥᱤᱜ ᱠᱷᱟᱡ ᱫᱚ ᱪᱮᱫ ᱞᱮᱠᱟᱢ ᱦᱟᱛᱟᱣᱟ? ᱟᱨ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟ 1399, ᱭᱟᱱᱤ ᱠᱤ 1400 ᱴᱟᱠᱟ ᱢᱮᱱᱟᱜᱼᱟ᱾ ᱱᱚᱣᱟ ᱫᱚ ᱩᱱ ᱨᱮᱭᱟᱜ ᱠᱟᱱᱟ ᱥᱮ ᱪᱮᱫ ᱨᱮᱭᱟᱜ ᱱᱚᱣᱟ ᱠᱚᱫᱚ? ᱟᱨ ᱱᱚᱜᱼᱚ ᱱᱚᱝᱠᱟ ᱢᱮᱱᱟᱜᱼᱟ ᱪᱮᱛᱟᱱ ᱨᱮᱭᱟᱜ, ᱟᱹᱰᱤ ᱞᱟᱭᱴᱤᱝ ᱠᱚᱯᱮ ᱧᱮᱞ ᱫᱟᱲᱮᱭᱟᱜᱼᱟ, ᱮᱠᱫᱚᱢ ᱟᱹᱰᱤ ᱰᱷᱮᱨ ᱰᱷᱮᱨ ᱞᱟᱭᱴᱤᱝ ᱠᱚ ᱢᱮᱱᱟᱜᱼᱟ᱾ ᱚᱱᱟ ᱠᱟᱱᱟ, ᱱᱚᱣᱟ ᱫᱚ ᱵᱷᱤ ᱢᱟᱨᱴ ᱠᱟᱱᱟ, ᱫᱩᱢᱠᱟ ᱨᱮᱭᱟᱜ ᱵᱷᱤ ᱢᱟᱨᱴ ᱢᱚᱞ ᱠᱟᱱᱟ᱾ ᱱᱚᱰᱮ ᱱᱚᱜᱼᱚ ᱱᱚᱣᱟ ᱨᱩᱢᱟᱞ ᱞᱤᱧ ᱦᱟᱛᱟᱣ ᱞᱟᱹᱜᱤᱫ ᱵᱚᱞᱮ, ᱨᱩᱢᱟᱞ ᱪᱷᱮ ᱯᱤᱥ ᱢᱮᱱᱟᱜᱼᱟ, ᱪᱷᱮ ᱯᱤᱥ ᱨᱮ 125 ᱴᱟᱠᱟ᱾ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱪᱷᱮ ᱯᱤᱥ ᱨᱮ 125 ᱴᱟᱠᱟ᱾ ᱟᱨ ᱢᱚᱡᱽ ᱢᱚᱡᱽ ᱞᱮᱰᱤᱥ ᱢᱚᱡᱟ ᱠᱚ ᱢᱮᱱᱟᱜᱼᱟ ᱱᱚᱰᱮ, ᱜᱞᱟᱵᱷᱥ ᱢᱮᱱᱟᱜᱼᱟ, ᱛᱤ ᱢᱚᱡᱟ ᱢᱮᱱᱟᱜᱼᱟ, ᱱᱚᱣᱟ ᱯᱮ ᱧᱮᱞ ᱫᱟᱲᱮᱭᱟᱜᱼᱟ᱾ ᱱᱚᱣᱟ ᱫᱚ 99 ᱴᱟᱠᱟ ᱫᱟᱢ ᱠᱟᱱᱟ᱾ ᱱᱚᱰᱮ ᱵᱚᱞᱮ ᱞᱤᱧ ᱦᱟᱛᱟᱣ ᱞᱟᱹᱜᱤᱫ ᱵᱚᱞᱮ, ᱨᱩᱢᱟᱞ ᱞᱤᱧ ᱦᱟᱛᱟᱣᱟ ᱟᱨ ᱢᱤᱫᱴᱮᱡ ᱜᱞᱟᱵᱷᱥ, ᱜᱞᱟᱵᱷᱥ ᱫᱚ ᱢᱮᱱᱟᱜ ᱜᱮᱭᱟ᱾ ᱪᱮᱫ ᱞᱟᱝ ᱦᱟᱛᱟᱣᱟ, ᱱᱚᱣᱟ ᱨᱩᱢᱟᱞ? ᱱᱚᱜᱼᱚᱭ ᱱᱚᱣᱟ ᱨᱩᱢᱟᱞ ᱞᱤᱧ ᱦᱟᱛᱟᱣ ᱠᱮᱫᱟ᱾ ᱪᱷᱮ ᱯᱤᱥ ᱢᱮᱱᱟᱜᱼᱟ, 125 ᱴᱟᱠᱟ ᱫᱟᱢ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱚᱜᱼᱚᱭ ᱱᱚᱣᱟ ᱢᱚᱡᱟ ᱫᱚ ᱠᱟᱱᱟ, ᱱᱚᱣᱟ ᱫᱚ 90 ᱴᱟᱠᱟ, ᱭᱟᱱᱤ ᱠᱤ ᱫᱚ ᱯᱮᱭᱟᱨ ᱢᱮᱱᱟᱜᱼᱟ, ᱫᱚ ᱡᱚᱲᱟ ᱢᱮᱱᱟᱜᱼᱟ ᱱᱚᱣᱟ᱾ ᱱᱚᱣᱟ ᱵᱟᱨᱭᱟ ᱞᱤᱧ ᱦᱟᱛᱟᱣ ᱮᱫᱟ᱾ ᱱᱚᱜᱼᱚᱭ ᱯᱮ ᱧᱮᱞ ᱫᱟᱲᱮᱭᱟᱜᱼᱟ᱾ ᱱᱚᱣᱟ ᱟᱨ ᱱᱚᱣᱟ ᱫᱚ ᱛᱤᱱᱟᱹᱜ ᱫᱟᱢ ᱨᱮ ᱱᱚᱣᱟ ᱯᱟᱨ ᱯᱤᱥ? ᱛᱤᱱᱟᱹᱜ ᱨᱮᱱᱟᱜ ᱢᱮᱱᱟᱜᱼᱟ ᱱᱚᱣᱟ? 99᱾ ᱦᱳᱭ, ᱪᱟᱨ ᱯᱮᱭᱟᱨ ᱢᱮᱱᱟᱜᱼᱟ᱾ ᱱᱚᱣᱟ ᱯᱮᱭᱟ ᱞᱤᱧ ᱦᱟᱛᱟᱣ ᱠᱮᱫᱟ ᱢᱚᱡᱟ᱾ ᱢᱤᱫᱴᱮᱡ ᱯᱷᱩᱞ ᱵᱟᱞᱟ ᱢᱚᱡᱟ ᱠᱟᱱᱟ᱾ ᱱᱚᱣᱟ ᱫᱚ ᱯᱷᱩᱞ ᱢᱚᱡᱟ ᱠᱟᱱᱟ ᱦᱟᱝ, ᱥᱮ ᱦᱟᱯ ᱟᱜ ᱠᱟᱱ ᱜᱮᱭᱟ? ᱵᱟᱱᱟᱨ ᱜᱮ ᱦᱟᱯ ᱢᱚᱡᱟ ᱠᱟᱱᱟ᱾ ᱨᱩᱢᱟᱞ ᱠᱚ ᱢᱮᱱᱟᱜᱼᱟ, ᱱᱚᱜᱼᱚ ᱱᱚᱣᱟ ᱠᱚᱨᱮ ᱯᱮ ᱧᱮᱞ ᱫᱟᱲᱮᱭᱟᱜᱼᱟ᱾ ᱱᱚᱣᱟ ᱫᱚ ᱵᱮᱜᱽ ᱠᱟᱱᱟ, ᱱᱚᱰᱮ ᱫᱚ ᱞᱮᱰᱤᱥ ᱵᱮᱜᱽ ᱠᱟᱱᱟ, 999, 1000 ᱴᱟᱠᱟ ᱨᱮᱭᱟᱜ᱾ ᱱᱚᱣᱟ ᱪᱮᱫ ᱨᱮᱭᱟᱜ ᱠᱟᱱᱟ? ᱱᱚᱣᱟ ᱞᱮᱫᱟᱨ ᱨᱮᱭᱟᱜ ᱠᱟᱱ ᱜᱮᱭᱟ? ᱞᱟᱛᱟᱨ ᱞᱤᱧ ᱯᱷᱮᱰ ᱮᱱᱟ ᱱᱤᱛ ᱫᱚ᱾ ᱞᱟᱛᱟᱨ ᱨᱮ ᱱᱚᱰᱮ ᱞᱟᱛᱟᱨ ᱨᱮᱫᱚ ᱠᱚᱲᱟ ᱦᱚᱲᱟᱜ ᱠᱤᱪᱨᱤᱡ ᱠᱚ ᱢᱮᱱᱟᱜᱼᱟ, ᱥᱟᱨᱴ ᱠᱚ ᱢᱮᱱᱟᱜᱼᱟ, ᱡᱮᱠᱮᱴ ᱠᱚ ᱢᱮᱱᱟᱜᱼᱟ᱾ ᱱᱚᱰᱮ ᱫᱚ ᱡᱮᱠᱮᱴ ᱯᱮ ᱧᱮᱞ ᱫᱟᱲᱮᱭᱟᱜᱼᱟ, ᱱᱚᱜᱼᱚ ᱱᱚᱛᱮ ᱨᱮ ᱢᱮᱱᱟᱜᱼᱟ᱾ ᱢᱤᱫᱴᱮᱡ ᱦᱩᱰᱤ ᱦᱟᱛᱟᱣ ᱤᱧ ᱢᱮᱱᱮᱫ ᱠᱟᱱ ᱛᱟᱦᱮᱱᱟ, ᱟᱫᱚ ᱦᱩᱰᱤ ᱠᱚ ᱢᱮᱱᱟᱜᱼᱟ ᱥᱮ ᱵᱟᱹᱱᱩᱜᱼᱟ ᱚᱱᱟ ᱠᱚᱨᱮ᱾ ᱚᱱᱟ ᱠᱚᱨᱮ ᱡᱮᱠᱮᱴ ᱠᱚ ᱢᱮᱱᱟᱜᱼᱟ, ᱚᱱᱟ᱾ ᱦᱩᱰᱤ ᱫᱚ ᱱᱚᱜᱼᱚ ᱱᱚᱸᱰᱮ ᱢᱮᱱᱟᱜᱼᱟ, ᱦᱩᱰᱤ᱾ ᱠᱟᱞᱟᱨ ᱜᱮᱪᱚ ᱟᱹᱰᱤ ᱡᱩᱫᱟᱹ ᱡᱩᱫᱟᱹ ᱛᱟᱦᱮᱱᱟ᱾ ᱱᱚᱜᱼᱚ ᱱᱚᱸᱰᱮ ᱦᱩᱰᱤ ᱠᱟᱱᱟ᱾ ᱟᱜᱟᱨ ᱠᱚᱢ ᱜᱮ ᱠᱷᱟᱡ ᱫᱟᱢ, ᱦᱟᱛᱟᱣ ᱠᱚᱣᱟᱧ ᱢᱤᱫᱴᱮᱡ ᱜᱟᱱ ᱦᱩᱰᱤ᱾ ᱱᱚᱜᱼᱚ ᱱᱚᱣᱟ ᱠᱚᱦᱚᱸ ᱢᱚᱡᱽ ᱜᱮᱭᱟ᱾ ᱱᱚᱣᱟ ᱛᱤᱱᱟᱹᱜ ᱫᱟᱢ ᱠᱟᱱᱟ? ᱱᱚᱣᱟ 660 ᱴᱟᱠᱟ ᱱᱚᱣᱟ ᱨᱮᱭᱟᱜ ᱫᱟᱢ᱾ ᱵᱞᱮᱠ ᱦᱩᱰᱤ ᱢᱚᱡᱽ ᱧᱚᱜ ᱧᱮᱞᱚᱜ ᱠᱟᱱᱟ ᱱᱚᱣᱟ, ᱵᱟᱝ? ᱜᱷᱟᱹᱲᱤ ᱜᱮ ᱠᱚᱱᱟ᱾ ᱯᱷᱳᱱ ᱯᱮᱭᱟᱞᱟᱝ ᱦᱟᱝ? ᱟᱫᱚ ᱛᱤᱱᱟᱹᱜ ᱱᱟᱦᱟᱜ ᱦᱩᱭᱩᱜ ᱠᱟᱱ ᱛᱟᱹᱞᱤᱧᱟ ᱱᱟᱦᱟᱜ, ᱛᱚ ᱡᱚᱲᱟᱣ ᱞᱟᱹᱜᱤᱫ ᱱᱚᱸᱰᱮ ᱞᱤᱧ ᱟᱹᱜᱩ ᱠᱟᱫᱟ ᱱᱟᱦᱟᱜ᱾ ᱮᱠ, ᱫᱳ, ᱛᱤᱱ, ᱪᱟᱨ, ᱯᱩᱱᱭᱟ ᱥᱟᱢᱟᱱ ᱢᱮᱱᱟᱜ ᱛᱟᱹᱞᱤᱧᱟ ᱱᱟᱦᱟᱜ᱾ ᱛᱤᱱᱟᱹᱜ ᱵᱤᱞ ᱱᱟᱦᱟᱜ ᱵᱮᱱᱟᱜ ᱠᱟᱱ ᱛᱟᱹᱞᱤᱧᱟ, ᱟᱫᱚ ᱠᱮᱥ ᱫᱚ ᱵᱟᱹᱱᱩᱜᱼᱟ ᱱᱟᱦᱟᱜ, ᱯᱷᱳᱱ ᱯᱮ ᱟᱹᱞᱤᱧ ᱱᱟᱦᱟᱜ ᱚᱸᱰᱮ QR᱾ कितना हुआ? 300? 374 ᱴᱟᱠᱟ ᱦᱩᱭᱱᱟ᱾ ᱱᱚᱜᱼᱚ ᱱᱚᱣᱟ ᱠᱚ ᱥᱟᱢᱟᱱ ᱨᱮᱯᱮ ᱧᱮᱞ ᱫᱟᱲᱮᱭᱟᱜᱼᱟ᱾ ᱱᱚᱜᱼᱚᱭ ᱱᱚᱣᱟ ᱫᱚ ᱛᱤᱱᱟᱹᱜ ᱠᱟᱱᱟ? ᱱᱚᱣᱟ ᱫᱚ, ᱱᱚᱣᱟ 30 ᱴᱟᱠᱟ᱾ ᱱᱚᱣᱟ 30᱾ ᱱᱚᱜᱼᱚ ᱱᱚᱝᱠᱟ ᱢᱮᱱᱟᱜᱼᱟ ᱱᱚᱛᱮ ᱯᱮ ᱧᱮᱞ ᱫᱟᱲᱮᱭᱟᱜᱼᱟ᱾ ᱱᱚᱣᱟ ᱱᱤᱛ ᱜᱮ ᱱᱟᱦᱟᱜ ᱱᱤᱛᱚᱜ ᱠᱷᱩᱞᱟᱹᱣ ᱜᱚᱫ ᱠᱟᱫᱟ ᱠᱚ, ᱚᱱᱟᱛᱮ ᱤᱱᱟᱹᱜ ᱵᱷᱤᱲ ᱵᱟᱹᱱᱩᱜᱼᱟ᱾ ᱟᱫᱚ ᱚᱸᱰᱮ ᱫᱚ ᱦᱟᱢᱮᱥᱟ ᱟᱹᱰᱤ ᱵᱷᱤᱲ ᱜᱮ ᱛᱟᱦᱮᱱᱟ᱾ ᱛᱚ ᱱᱤᱛ ᱧᱚᱜ ᱠᱚ ᱠᱷᱩᱞᱟᱹᱣ ᱠᱟᱫ ᱛᱮ ᱤᱱᱟᱹᱜ ᱠᱟᱡᱟᱠ ᱫᱚ ᱵᱟᱝ ᱵᱷᱤᱲ ᱠᱟᱱᱟ᱾ ᱛᱚ ᱵᱷᱤᱲᱚᱜᱼᱟ ᱱᱟᱦᱟᱜ, ᱱᱤᱛᱚᱜ ᱦᱚᱲ ᱠᱚᱠᱚ ᱦᱤᱡᱩᱜ ᱠᱟᱱᱟ ᱱᱟᱦᱟᱜ᱾ ᱱᱚᱜᱼᱚ ᱱᱚᱣᱟ ᱵᱟᱥ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱵᱟᱥ ᱱᱟᱣᱟ ᱜᱮᱭᱟ, ᱱᱚᱣᱟ ᱵᱟᱥ ᱫᱚ᱾ ᱱᱚᱰᱮ ᱯᱮ ᱧᱮᱞ ᱫᱟᱲᱮᱭᱟᱜᱼᱟ, ᱫᱩᱢᱠᱟ ᱠᱷᱚᱱ ᱥᱟᱦᱮᱵᱽᱜᱚᱸᱡᱽ᱾ ᱟᱨ ᱱᱚᱣᱟ ᱨᱮ ᱛᱮᱜᱮ ᱱᱟᱦᱟᱜ ᱪᱟᱞᱟᱜ ᱱᱟᱦᱟᱜ ᱦᱩᱭᱩᱜ ᱠᱟᱱᱟ ᱱᱟᱦᱟᱜ᱾ ᱢᱚᱡᱽ ᱜᱮᱭᱟ, ᱱᱟᱭᱟ ᱜᱮᱭᱟ, ᱯᱩᱨᱟᱹ ᱪᱟᱠᱟᱪᱟᱠ ᱜᱮᱭᱟ᱾ ᱚᱸᱰᱮ ᱱᱚᱜᱼᱚ ᱱᱚᱝᱠᱟ ᱢᱮᱱᱟᱜᱼᱟ ᱯᱩᱨᱟᱹ ᱮᱠᱫᱚᱢ᱾ ᱱᱚᱣᱟ ᱫᱚ ᱱᱟᱣᱟ ᱧᱚᱜ ᱜᱮᱭᱟ, ᱚᱱᱟ ᱤᱭᱟᱹᱛᱮ ᱱᱚᱣᱟ ᱨᱮᱜᱮ ᱫᱮᱡ ᱨᱮᱭᱟᱜ ᱵᱚᱞᱮ ᱢᱚᱱᱮ ᱦᱩᱭᱱᱟ, ᱟᱨ ᱱᱚᱣᱟ ᱨᱮᱜᱮ ᱞᱤᱧ ᱫᱮᱡ ᱠᱟᱱᱟ ᱱᱟᱦᱟᱜ᱾ ᱟᱨ ᱯᱚᱭᱥᱟ ᱠᱚᱫᱚ ᱮᱭᱥᱮ ᱫᱚ ᱟᱹᱣᱨᱤ ᱠᱚᱭ ᱞᱤᱧᱟ, ᱵᱚᱞᱮ ᱢᱮᱱᱫᱟᱭ, "ᱟᱵᱮᱱ ᱫᱩᱲᱩᱵ ᱦᱟᱛᱟᱲᱚᱜ ᱵᱮᱱ᱾" ᱟᱫᱚ ᱱᱚᱜᱼᱚ ᱱᱚᱸᱰᱮ ᱥᱟᱢᱟᱱ ᱠᱚ ᱢᱮᱱᱟᱜᱼᱟ, ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱥᱟᱢᱟᱱ ᱠᱟᱱᱟ ᱱᱟᱦᱟᱜ᱾ ᱟᱨ 1:13 ᱱᱚᱸᱰᱮ ᱠᱷᱚᱱ ᱱᱟᱦᱟᱜ ᱩᱰᱩᱝᱟ ᱵᱟᱥ ᱥᱴᱮᱱᱰ ᱠᱷᱚᱱ, ᱟᱨ ᱛᱤᱱᱟᱹᱜ ᱵᱟᱡᱮ ᱱᱟᱦᱟᱜ ᱚᱸᱰᱮ ᱛᱤᱭᱳᱜᱚᱜ ᱠᱟᱱᱟ ᱪᱤᱛᱞᱟᱹ ᱯᱟᱨᱚᱢ᱾ ᱛᱚ ᱱᱤᱛ ᱫᱚ ᱱᱚᱜᱼᱚᱭ ᱯᱚᱠᱷᱨᱟ ᱪᱚᱠ ᱱᱤᱛ ᱞᱤᱧ ᱛᱤᱭᱳᱜ ᱴᱷᱤᱠ ᱠᱮᱫᱟ᱾ ᱱᱚᱜᱼᱚ ᱯᱚᱠᱷᱨᱟ ᱪᱚᱠ ᱩᱰᱩᱝ ᱮᱱᱟ, ᱟᱨ ᱱᱚᱣᱟ ᱫᱚ ᱯᱚᱠᱷᱨᱟ ᱪᱚᱠ ᱠᱚ ᱢᱮᱛᱟᱜᱼᱟ᱾ ᱟᱨ ᱚᱸᱰᱮ ᱠᱚ ᱚᱞ ᱠᱟᱫᱟ "welcome two ᱫᱩᱢᱠᱟ", ᱧᱮᱞ ᱫᱟᱲᱮᱭᱟᱜ ᱯᱮ ᱚᱸᱰᱮ ᱢᱮᱱᱟᱜᱼᱟ᱾ ᱟᱨ ᱱᱚᱜᱼᱚ ᱱᱚᱝᱠᱟ ᱫᱟᱜ ᱠᱚ ᱢᱮᱱᱟᱜᱼᱟ ᱱᱤᱛᱚᱜ, ᱧᱮᱞ ᱫᱟᱲᱮᱭᱟᱜᱼᱟ᱾ 2 ᱜᱷᱚᱱᱴᱟ ᱜᱟᱱ ᱦᱟᱸᱜ ᱞᱟᱜᱟᱜᱼᱟ ᱱᱤᱛᱚᱜ ᱱᱚᱸᱰᱮ ᱫᱩᱢᱠᱟ ᱠᱷᱚᱱ ᱦᱟᱸᱰᱮ ᱟᱞᱮᱭᱟᱜ ᱥᱴᱚᱯᱮᱡᱽ ᱛᱤᱭᱳᱜ ᱨᱮ᱾ ᱟᱨ ᱟᱹᱰᱤ ᱠᱷᱟᱹᱞᱤ ᱜᱮ ᱱᱟᱦᱟᱜ ᱪᱟᱞᱟᱜ ᱠᱟᱱᱟ, ᱱᱚᱜᱼᱚ ᱱᱚᱝᱠᱟ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱯᱩᱨᱟᱹ ᱠᱷᱟᱹᱞᱤ ᱜᱮᱭᱟ᱾